ᱯᱷᱟᱭᱱᱟᱞᱤ ᱜᱟᱛᱮ ᱠᱚ ᱧᱮᱞ ᱫᱟᱲᱮᱭᱟᱜ ᱠᱟᱱ ᱜᱮᱭᱟ, ᱢᱳᱵᱟᱭᱤᱞ ᱥᱠᱨᱤᱱ ᱵᱚ ᱦᱮᱡ ᱟᱠᱟᱱᱟ᱾ ᱱᱤᱛᱚᱜ ᱵᱚ ᱪᱟᱞᱟᱜᱼᱟ ᱯᱤᱠᱥᱮᱞ ᱞᱟᱵ ᱵᱚ ᱠᱷᱩᱞᱟᱹᱣ ᱠᱮᱜᱼᱟ᱾ ᱱᱚᱜᱼᱚ ᱱᱚᱰᱮ ᱯᱤᱠᱥᱮᱞ ᱞᱟᱵ ᱢᱮᱱᱟᱜᱼᱟ᱾ ᱯᱤᱠᱥᱮᱞ ᱞᱟᱵ ᱠᱷᱩᱞᱟᱹᱣ ᱠᱟᱛᱮ ᱱᱤᱭᱩ ᱴᱮᱠᱥᱴ ᱨᱮ ᱰᱚᱵᱚᱞ ᱠᱞᱤᱠ ᱠᱮᱜᱼᱟ᱾ ᱰᱚᱵᱚᱞ ᱠᱞᱤᱠ ᱠᱟᱛᱮ ᱱᱚᱰᱮ ᱵᱚ ᱚᱞ ᱠᱮᱜᱼᱟ ᱥᱟᱱᱛᱟᱲᱤ 3D text. Santali 3D text click ᱠᱟᱛᱮ ᱳᱠᱮ ᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱰᱮ ᱥᱟᱱᱛᱟᱲᱤ 3D text ᱡᱟᱭᱜᱟ ᱨᱮ ᱚᱱᱟ A ᱨᱮᱵᱚ ᱠᱞᱤᱠ ᱠᱮᱜᱼᱟ ᱱᱚᱰᱮ᱾ ᱛᱟᱨᱯᱚᱨᱮ ᱡᱚᱡᱚᱢ ᱥᱮᱫ ᱵᱚ ᱱᱚᱛᱮ ᱵᱚ ᱪᱟᱞᱟᱜᱼᱟ, ᱨᱟᱭᱤᱴ ᱥᱮᱫ ᱥᱠᱨᱚᱞ ᱠᱮᱜᱼᱟ ᱵᱚ᱾ ᱥᱠᱨᱚᱞ ᱯᱚᱨᱮ ᱱᱚᱰᱮ ᱯᱷᱚᱱᱴ ᱚᱠᱟᱨᱮ ᱢᱮᱱᱟᱜᱼᱟ, ᱯᱷᱚᱱᱴ ᱱᱚᱜᱼᱚ ᱱᱚᱰᱮ ᱯᱷᱚᱱᱴ ᱢᱮᱱᱟᱜᱼᱟ, AB font. AB font ᱨᱮᱵᱚ ᱠᱞᱤᱠ ᱠᱮᱜᱼᱟ᱾ AB font ᱨᱮ ᱠᱞᱤᱠ ᱠᱟᱛᱮ ᱢᱟᱭ ᱯᱷᱚᱱᱴ ᱨᱮᱵᱚ ᱪᱟᱞᱟᱜᱼᱟ᱾ ᱢᱟᱭ ᱯᱷᱚᱱᱴ ᱨᱮ ᱪᱟᱞᱟᱣ ᱠᱟᱛᱮ ᱞᱟᱛᱟᱨ ᱥᱮᱫ ᱵᱚ ᱦᱤᱡᱩᱜᱼᱟ, ᱱᱚᱰᱮ ᱚᱞ ᱟᱠᱟᱱᱟ ᱤᱭᱩᱱᱤᱵᱷᱟᱨᱥᱟᱞ ᱥᱮᱨᱤᱯ, ᱚᱸᱰᱮ ᱵᱚ ᱠᱞᱤᱠ ᱠᱮᱜᱼᱟ᱾ ᱛᱚ ᱞᱮᱯᱷᱴ ᱥᱮᱫ ᱟᱨᱦᱚᱸ ᱵᱚ ᱪᱟᱞᱟᱜᱼᱟ, ᱱᱚᱛᱮ ᱵᱚ ᱥᱠᱨᱚᱞᱟ ᱞᱮᱯᱷᱴ ᱥᱮᱫ, ᱛᱟᱨᱯᱚᱨᱮ ᱚᱞ ᱟᱠᱟᱱᱟ ᱯᱮᱰᱤᱝ ᱨᱮᱵᱚ ᱠᱞᱤᱠ ᱠᱮᱜᱼᱟ᱾ ᱱᱚᱜᱼᱚ ᱱᱟ ᱠᱟᱹᱴᱤᱡ ᱵᱚ ᱵᱚᱲᱦᱟᱣ ᱧᱚᱜ ᱠᱟᱜᱼᱟ 15 15 ᱠᱟᱛᱮ᱾ ᱱᱚᱰᱮ ᱯᱞᱟᱥ ᱨᱮᱵᱚ ᱠᱞᱤᱠ ᱠᱟᱛᱮ ᱱᱚᱣᱟ ᱦᱚᱸ ᱯᱞᱟᱥ ᱨᱮᱵᱚ ᱠᱞᱤᱠ ᱠᱟᱜᱼᱟ᱾ ᱱᱚᱛᱮ ᱵᱚ ᱠᱞᱤᱠ ᱠᱮᱜᱼᱟ 15, ᱱᱚᱛᱮ ᱦᱚᱸ 15᱾ ᱛᱟᱨᱯᱚᱨᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱛᱮ ᱵᱚ ᱥᱠᱨᱚᱞ ᱠᱮᱜᱼᱟ᱾ ᱥᱠᱨᱚᱞ ᱪᱟᱞᱟᱣ ᱮᱱᱟ ᱵᱚ, ᱥᱠᱨᱚᱞ ᱱᱚᱛᱮ ᱵᱚ ᱦᱮᱡ ᱮᱱᱟ, ᱥᱠᱨᱚᱞ ᱟᱹᱜᱩ ᱠᱮᱜᱼᱟ ᱵᱚ᱾ ᱥᱠᱨᱚᱞ ᱟᱹᱜᱩ ᱯᱚᱨᱮ ᱱᱚᱰᱮ ᱮᱢᱵᱚᱥ ᱢᱮᱱᱟᱜᱼᱟ, ᱮᱢᱵᱚᱥ ᱨᱮᱵᱚ ᱠᱞᱤᱠ ᱠᱮᱜᱼᱟ᱾ ᱚᱱ ᱠᱟᱛᱮ ᱵᱚ ᱳᱠᱮ ᱠᱮᱜᱼᱟ᱾ ᱱᱚᱜᱼᱚ ᱱᱚᱝᱠᱟ ᱦᱮᱡ ᱮᱱᱟ, ᱠᱚᱴ ᱠᱚᱴ ᱦᱤᱡᱩᱜ ᱠᱟᱱᱟ᱾ ᱛᱚ ᱞᱮᱯᱷᱴ ᱥᱮᱫ ᱵᱚ ᱪᱟᱞᱟᱜᱼᱟ, ᱪᱮᱫ ᱵᱚ ᱪᱤᱠᱟᱹᱭᱟ? ᱞᱮᱯᱷᱴ ᱥᱮᱫ ᱪᱟᱞᱟᱣ ᱯᱚᱨᱮ ᱱᱚᱰᱮ ᱚᱞ ᱠᱟᱱᱟ ᱥᱟᱭᱤᱡᱽ, ᱥᱟᱭᱤᱡᱽ ᱨᱮᱵᱚ ᱠᱞᱤᱠ ᱠᱟᱛᱮ ᱵᱚ ᱮᱰᱡᱟᱥᱴ ᱠᱟᱜᱼᱟ, ᱚᱠᱟ ᱥᱟᱭᱤᱡᱽ ᱵᱚ ᱟᱹᱜᱩ ᱞᱮᱠᱷᱟᱱ ᱫᱚ ᱥᱟᱹᱦᱤ ᱴᱷᱤᱠᱚᱜᱼᱟ᱾ ᱳᱠᱮ, ᱛᱚ ᱱᱤᱛᱚᱜ ᱴᱷᱤᱠ ᱮᱱᱟ, ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱞᱮᱭᱟᱨ ᱨᱮ ᱠᱞᱤᱠ ᱠᱟᱛᱮ ᱪᱮᱫ ᱵᱚ ᱰᱩᱯᱞᱤᱠᱮᱴ ᱠᱟᱜᱼᱟ, ᱚᱸᱰᱮ ᱠᱞᱤᱠ ᱠᱟᱛᱮ ᱱᱚᱰᱮ ᱠᱚᱯᱤ ᱰᱩᱯᱞᱤᱠᱮᱴ ᱦᱩᱭᱱᱟ, ᱵᱟᱨᱭᱟ ᱦᱩᱭᱱᱟ᱾ ᱵᱟᱨᱭᱟ ᱦᱩᱭᱮᱱ ᱯᱚᱨᱮ ᱪᱮᱫ ᱵᱚ ᱪᱤᱠᱟᱹᱭᱟ? ᱚᱱᱟ ᱵᱟᱨᱭᱟ ᱦᱩᱭᱮᱱ ᱯᱚᱨᱮ ᱱᱚᱜᱼᱚ ᱱᱚᱝᱠᱟ ᱱᱟᱦᱟᱜ ᱵᱚ ᱡᱚᱭᱮᱱᱴ ᱟᱵᱚ, ᱵᱟᱨᱭᱟ ᱵᱚ ᱢᱮᱥᱟᱭᱟ ᱱᱚᱝᱠᱟ᱾ ᱛᱚ ᱱᱤᱛᱚᱜ ᱪᱮᱫ ᱵᱚ ᱪᱤᱠᱟᱹᱭᱟ? ᱱᱚᱣᱟ ᱨᱮ ᱠᱟᱞᱟᱨ ᱢᱟᱲᱟᱝ ᱵᱚ ᱮᱰᱟ᱾ ᱠᱟᱞᱟᱨ ᱮᱰ ᱠᱟᱛᱮ ᱜᱨᱮᱰᱤᱭᱮᱱᱴ ᱨᱮ ᱵᱚ ᱦᱮᱡ ᱮᱱᱟ᱾ ᱜᱨᱮᱰᱤᱭᱮᱱᱴ ᱨᱮ ᱦᱮᱡ ᱠᱟᱛᱮ ᱤᱧ ᱢᱤᱫᱴᱟᱝ ᱠᱟᱞᱟᱨ ᱤᱧ ᱪᱚᱭᱮᱥ ᱮᱫ ᱛᱟᱵᱚᱱᱟ, ᱟᱯᱮ ᱟᱯᱮᱭᱟᱜ ᱯᱚᱥᱚᱱᱫ ᱛᱮ ᱪᱚᱭᱮᱥ ᱛᱟᱵᱚᱱ ᱯᱮ ᱠᱟᱞᱟᱨ᱾ ᱛᱚ ᱱᱚᱜᱼᱚ ᱱᱟ ᱠᱟᱞᱟᱨ ᱱᱤᱛᱚᱜ ᱤᱧ ᱪᱩᱡᱽ ᱠᱟᱜ ᱠᱟᱱᱟ᱾ ᱳᱠᱮ, ᱪᱩᱡᱽ ᱯᱚᱨᱮ ᱳᱠᱮ ᱨᱮᱧ ᱠᱞᱤᱠ ᱠᱮᱫᱟ᱾ ᱛᱚ ᱦᱟᱱᱟ ᱪᱮᱛᱟᱱᱟᱜ ᱦᱚᱸ ᱥᱟᱱᱛᱟᱲᱤ 3D text, ᱚᱱᱟ ᱦᱚᱸᱵᱚ ᱚᱱᱠᱟ ᱠᱟᱞᱟᱨ ᱠᱟᱜᱼᱟ ᱵᱚ᱾ ᱚᱸᱰᱮ ᱠᱞᱤᱠ ᱠᱟᱛᱮ ᱵᱚ ᱪᱮᱫ ᱵᱚ ᱪᱤᱠᱟᱹᱭᱟ? ᱠᱟᱞᱟᱨ ᱨᱮᱵᱚ ᱠᱞᱤᱠᱟ᱾ ᱠᱟᱞᱟᱨ ᱨᱮ ᱠᱞᱤᱠ ᱠᱮᱜᱼᱟ ᱵᱚ᱾ ᱠᱟᱞᱟᱨ ᱨᱮ ᱠᱞᱤᱠ ᱠᱟᱛᱮ ᱜᱨᱮᱰᱤᱭᱮᱱᱴ ᱵᱚ ᱦᱮᱡ ᱮᱱᱟ, ᱜᱨᱮᱰᱤᱭᱮᱱᱴ ᱨᱮ ᱚᱱᱟ ᱠᱟᱞᱟᱨ ᱵᱚ ᱪᱩᱡᱽ ᱠᱟᱜᱼᱟ᱾ ᱳᱠᱮ, ᱯᱷᱟᱭᱱᱟᱞᱤ ᱦᱩᱭᱱᱟ᱾ ᱛᱚ ᱚᱱᱟ ᱵᱟᱨᱭᱟ ᱪᱮᱫ ᱵᱚ ᱪᱤᱠᱟᱹ ᱠᱟᱜᱼᱟ? ᱱᱚᱜᱼᱚ ᱱᱚᱝᱠᱟ ᱵᱚ ᱟᱹᱜᱩ ᱠᱟᱜᱼᱟ ᱵᱚ, ᱱᱚᱝᱠᱟ ᱵᱚ ᱫᱚᱦᱚ ᱠᱟᱜᱼᱟ ᱵᱚ, ᱵᱟᱨᱭᱟ ᱢᱮᱥᱟ ᱠᱟᱛᱮ ᱱᱚᱜᱼᱚ ᱱᱚᱝᱠᱟ ᱡᱚᱭᱮᱱᱴ ᱨᱮ ᱫᱚᱦᱚ ᱠᱟᱜᱼᱟ ᱵᱚ᱾ ᱛᱟᱨᱯᱚᱨᱮ ᱪᱮᱫ ᱵᱚ ᱪᱤᱠᱟᱹᱭᱟ? ᱮᱰᱡᱟᱥᱴ ᱱᱚᱜᱼᱚ ᱱᱚᱝᱠᱟ, ᱟᱨ ᱮᱱᱛᱮ ᱞᱮᱭᱟᱨ ᱵᱚ ᱪᱟᱞᱟᱜᱼᱟ᱾ ᱱᱤᱛᱚᱜ ᱱᱚᱜᱼᱚ ᱱᱚᱝᱠᱟ ᱯᱷᱟᱸᱠᱟ ᱨᱮ ᱢᱟᱲᱟᱝ ᱵᱚ ᱠᱞᱤᱠᱟ, ᱯᱷᱟᱸᱠᱟ ᱨᱮ, ᱱᱚᱰᱮ ᱯᱷᱟᱸᱠᱟ ᱨᱮᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱪᱮᱫ ᱵᱚ ᱪᱤᱠᱟᱹᱭᱟ? ᱱᱤᱛᱚᱜ ᱪᱟᱞᱟᱜᱼᱟ ᱞᱮᱭᱟᱨ, ᱞᱮᱭᱟᱨ ᱨᱮᱵᱚ ᱠᱞᱤᱠᱟ᱾ ᱞᱮᱭᱟᱨ ᱨᱮ ᱠᱞᱤᱠ ᱠᱟᱛᱮ ᱜᱟᱛᱮ ᱠᱚ ᱞᱚᱜᱚᱱ ᱞᱚᱜᱚᱱ ᱞᱟᱹᱭᱟ, ᱥᱴᱮᱯ ᱧᱮᱞ ᱛᱟᱵᱚᱱ ᱯᱮ, ᱟᱞᱚ ᱯᱮ ᱦᱤᱲᱤᱧ ᱛᱟᱵᱚᱱᱟ᱾ ᱞᱮᱭᱟᱨ ᱨᱮ ᱠᱞᱤᱠ ᱠᱟᱛᱮ ᱱᱚᱣᱟ ᱵᱚ ᱢᱚᱨᱡᱟ, ᱵᱟᱨᱭᱟ ᱱᱚᱣᱟ ᱚᱠᱟ ᱢᱮᱱᱟᱜᱼᱟ ᱚᱞᱜᱟ ᱚᱞᱜᱟ ᱢᱚᱨᱡᱟ, ᱱᱚᱰᱮ ᱵᱚ ᱠᱞᱤᱠ ᱠᱮᱜᱼᱟ᱾ ᱛᱚ ᱱᱚᱰᱮ ᱴᱷᱤᱠ ᱪᱤᱱᱦᱟᱹ ᱨᱮᱵᱚ ᱠᱞᱤᱠ ᱠᱮᱜᱼᱟ᱾ ᱚᱲᱟᱜ ᱨᱮ ᱠᱞᱤᱠ ᱠᱟᱛᱮ ᱱᱚᱰᱮ ᱵᱚ ᱠᱞᱤᱠ ᱠᱮᱜᱼᱟ ᱳᱠᱮ᱾ ᱳᱠᱮ, ᱛᱟᱦᱚᱞᱮ ᱵᱟᱨᱭᱟ ᱢᱤᱫᱴᱟᱝ ᱮᱱᱟ, ᱢᱤᱫᱴᱟᱝ ᱠᱷᱟᱱ ᱱᱤᱛᱚᱜ ᱫᱚ ᱡᱩᱢ ᱨᱮᱦᱚᱸ ᱵᱟᱭ ᱯᱚᱥᱟᱜᱚᱜᱼᱟ᱾ ᱳᱠᱮ, ᱱᱤᱛᱚᱜ ᱡᱩᱢ ᱨᱮᱦᱚᱸ ᱵᱟᱭ ᱯᱚᱥᱟᱜᱚᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱛᱟᱵᱚᱱᱟ ᱯᱮ᱾ ᱱᱤᱛᱚᱜ ᱪᱮᱫ ᱵᱚᱱ ᱪᱤᱠᱟᱹᱭᱟ? ᱯᱷᱟᱭᱱᱟᱞ ᱠᱟᱹᱢᱤ ᱪᱟᱵᱟᱭᱮᱱᱟ᱾ ᱱᱚᱰᱮ ᱵᱚ ᱠᱞᱤᱠ ᱠᱮᱜᱼᱟ, ᱠᱞᱤᱠ ᱠᱟᱛᱮ ᱱᱚᱰᱮ ᱴᱨᱟᱱᱥᱯᱟᱨᱮᱱᱴ ᱨᱮᱵᱚ ᱠᱞᱤᱠ ᱠᱮᱜᱼᱟ ᱱᱚᱰᱮ, ᱛᱟᱨᱯᱚᱨᱮ ᱵᱚ ᱥᱮᱵᱷ ᱠᱟᱜᱼᱟ᱾ ᱥᱮᱵᱷ ᱚᱠᱟᱨᱮ ᱢᱮᱱᱟᱜᱼᱟ? ᱪᱮᱛᱟᱱ ᱨᱮ ᱱᱚᱰᱮ ᱢᱮᱱᱟᱜᱼᱟ ᱥᱮᱵᱷ, ᱱᱚᱰᱮ ᱵᱚ ᱠᱞᱤᱠ ᱠᱟᱛᱮ ᱥᱮᱵᱷ ᱮᱡ ᱤᱢᱮᱡᱽ ᱨᱮᱵᱚ ᱠᱞᱤᱠ ᱠᱮᱜᱼᱟ, ᱠᱞᱤᱠ ᱠᱮᱜᱼᱟ ᱵᱚ᱾ ᱛᱟᱨᱯᱚᱨᱮ ᱱᱚᱰᱮ PNG ᱨᱮ ᱢᱮᱱᱟᱜᱼᱟ, ᱱᱚᱰᱮ ᱵᱚ ᱠᱞᱤᱠ ᱛᱮ ᱰᱤᱯᱷᱚᱞᱴ ᱨᱮ ᱢᱮᱱᱟᱜᱼᱟ, ᱩᱞᱴᱨᱟ ᱨᱮᱵᱚ ᱠᱞᱤᱠᱟ᱾ ᱩᱞᱴᱨᱟ ᱨᱮ ᱠᱞᱤᱠ ᱠᱟᱛᱮ ᱱᱚᱰᱮ ᱵᱚ ᱪᱮᱫ ᱵᱚ ᱪᱤᱠᱟᱹᱭᱟ? ᱥᱮᱵᱷ ᱴᱩ ᱜᱮᱞᱟᱨᱤ ᱨᱮᱵᱚ ᱥᱮᱵᱷ ᱠᱟᱜᱼᱟ᱾ ᱳᱠᱮ, ᱯᱷᱟᱭᱱᱟᱞ ᱱᱤᱛᱚᱜ ᱥᱮᱵᱷ ᱮᱱᱟ᱾ ᱛᱚ ᱱᱤᱛᱚᱜ ᱵᱚ ᱪᱮᱫ ᱵᱚ ᱪᱤᱠᱟᱹᱭᱟ? ᱧᱮᱞ ᱟᱵᱚ ᱜᱟᱱ ᱟᱠᱟᱱᱟ ᱥᱮ ᱵᱟᱝ᱾ ᱜᱮᱞᱟᱨᱤ ᱨᱮ ᱪᱟᱞᱟᱣ ᱠᱟᱛᱮ ᱵᱚ ᱧᱮᱞᱟ᱾ ᱜᱮᱞᱟᱨᱤ ᱵᱚ ᱪᱟᱞᱟᱜᱼᱟ᱾ ᱜᱮᱞᱟᱨᱤ ᱨᱮ ᱪᱟᱞᱟᱣ ᱠᱟᱛᱮ ᱵᱚ ᱧᱮᱞ ᱠᱮᱜᱼᱟ, ᱱᱚᱜᱼᱚᱭ ᱥᱟᱱᱛᱟᱲᱤ 3D text ᱥᱩᱯᱩᱨ ᱫᱩᱯᱩᱨ ᱜᱟᱱ ᱟᱠᱟᱱᱟ᱾ ᱛᱚ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱵᱚᱱᱟ, ᱠᱤᱪᱷᱩ ᱡᱩᱫᱤ ᱵᱟᱲᱟᱭ ᱞᱮᱠᱟᱱ ᱡᱤᱱᱤᱥ ᱯᱮ ᱧᱟᱢ ᱟᱠᱟᱫ ᱛᱟᱵᱚᱱᱟ, ᱠᱚᱢ ᱥᱮ ᱠᱚᱢ ᱢᱤᱫᱴᱟᱝ ᱜᱟᱱ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾